ᱡᱟᱢᱴᱚᱞᱟ ᱟᱹᱛᱩ ᱫᱚ ᱚᱠᱟᱨᱮ ᱛᱮ ᱟᱹᱛᱩ? ᱵᱟᱝᱟ, ᱵᱟᱝᱟ, ᱵᱟᱝᱟ᱾ ᱵᱟᱹᱧ ᱮᱢᱚᱜᱼᱟ ᱜᱚᱝᱜᱷᱟ ᱠᱚᱫᱚ᱾ ᱜᱚᱝᱜᱷᱟᱧ ᱦᱚᱴᱚᱨᱮᱫ ᱠᱚᱣᱟ ᱵᱟᱹᱵᱩ, ᱜᱚᱝᱜᱷᱟ᱾ ᱜᱚᱝᱜᱷᱟᱢ ᱦᱚᱴᱚᱨᱮᱫ ᱠᱚᱣᱟ ᱱᱚᱰᱮ? ᱤᱧ ᱫᱚ ᱠᱟᱫᱟᱱ ᱴᱚᱞᱟ ᱟᱹᱛᱩᱧ ᱠᱩᱞᱤᱭᱮᱫ ᱢᱮᱭᱟ᱾ ᱟᱪᱪᱷᱟ, ᱟᱪᱪᱷᱟ, ᱱᱚᱰᱮ ᱫᱚ ᱜᱚᱝᱜᱷᱟ ᱠᱚ ᱧᱟᱢᱚᱜᱼᱟ, ᱚᱠᱚᱭ ᱞᱟᱹᱭᱟᱫ ᱢᱮᱭᱟ? ᱦᱮᱸ? ᱜᱚᱝᱜᱷᱟ ᱱᱚᱰᱮ ᱠᱚ ᱧᱟᱢᱚᱜᱼᱟ, ᱚᱠᱚᱭ ᱞᱟᱹᱭᱟᱫ ᱢᱮᱭᱟ? ᱦᱮᱸ? ᱜᱚᱝᱜᱷᱟ ᱱᱚᱰᱮ ᱠᱚ ᱧᱟᱢᱚᱜᱼᱟ, ᱚᱠᱚᱭ ᱞᱟᱹᱭᱟᱫ ᱢᱮᱭᱟ? ᱟᱢ ᱵᱟᱹᱵᱩ ᱫᱚ ᱪᱮᱫ ᱢᱮᱫ ᱫᱚ ᱴᱷᱩ ᱟᱠᱟᱱ ᱛᱟᱢᱟ? ᱴᱷᱩ ᱟᱠᱟᱱ ᱛᱟᱢᱟ, ᱦᱮᱸ? ᱚᱰᱚᱠ ᱡᱚ ᱟᱠᱟᱫ ᱛᱟᱢᱟ, ᱦᱮᱸ? ᱵᱟᱢ ᱧᱮᱧᱮᱞ ᱠᱟᱱᱟ? ᱜᱚᱝᱜᱷᱟᱧ ᱦᱚᱴᱚᱨᱮᱫ ᱠᱚᱣᱟ᱾ ᱜᱚᱝᱜᱷᱟ? ᱦᱳᱭ᱾ ᱱᱚᱛᱮ ᱨᱮᱫᱚ ᱵᱟᱠᱚ ᱧᱟᱢᱚᱜᱼᱟ᱾ ᱦᱮᱸ? ᱱᱚᱛᱮ ᱨᱮᱫᱚ ᱜᱚᱝᱜᱷᱟ ᱵᱟᱠᱚ ᱧᱟᱢᱚᱜᱼᱟ᱾ ᱮ ᱵᱟᱹᱵᱩ, ᱦᱮᱸ᱾ ᱪᱮᱫ ᱠᱚ ᱢᱮᱛᱟᱹᱧ ᱠᱟᱱᱟ? ᱜᱚᱝᱜᱷᱟ ᱫᱚ ᱪᱤᱠᱟᱹᱛᱮ ᱠᱚ ᱧᱟᱢᱚᱜᱼᱟ ᱱᱚᱛᱮ ᱨᱮᱫᱚ? ᱚ, ᱜᱚᱝᱜᱷᱟ ᱪᱤᱠᱟᱹᱛᱮ ᱠᱚ ᱧᱟᱢᱚᱜᱼᱟ? ᱦᱮᱸ? ᱮ ᱵᱟᱹᱵᱩ, ᱵᱤᱞᱟᱹᱛ ᱥᱮᱱ ᱨᱮᱢᱟ ᱱᱚᱜᱼᱚ ᱱᱚᱝᱠᱟ ᱦᱚᱴᱚᱨ ᱛᱮᱜᱮ ᱠᱷᱟᱹᱞᱤ ᱢᱚᱬᱮ ᱛᱩᱨᱩᱭ ᱜᱚᱴᱟᱝ ᱠᱚ ᱥᱤᱨᱤᱭᱟᱞ ᱠᱚᱜᱼᱟ᱾ ᱦᱮᱸ᱾ ᱱᱚᱰᱮ ᱢᱟ ᱰᱩᱥᱩᱵᱤ ᱛᱮᱠᱚ ᱛᱟᱲᱟᱣ ᱟᱠᱟᱫ ᱫᱚ ᱵᱟᱹᱵᱩ᱾ ᱚᱦᱚ, ᱰᱩᱥᱩᱵᱤ ᱵᱟ, ᱡᱮᱥᱤᱵᱤ, ᱡᱮᱥᱤᱵᱤ, ᱡᱮᱥᱤᱵᱤ ᱛᱮᱠᱚ ᱛᱟᱲᱟᱣ ᱟᱠᱟᱫ ᱛᱮ ᱵᱷᱟᱹᱵᱤ ᱟᱢ ᱵᱩᱰᱷᱤ ᱟᱢ ᱫᱚ ᱱᱚᱰᱮ ᱜᱚᱝᱜᱷᱟ ᱠᱚ ᱧᱟᱢᱚᱜᱼᱟ᱾ ᱪᱮᱫ ᱤᱧ ᱞᱟᱹᱭᱟ ᱵᱩᱰᱷᱤ, ᱟᱢ ᱫᱚ ᱱᱚᱰᱮ ᱜᱚᱝᱜᱷᱟᱢ ᱯᱟᱱᱛᱮ ᱠᱚᱣᱟ, ᱤᱧ ᱫᱚ ᱟᱹᱛᱩᱧ ᱠᱩᱠᱞᱤ ᱠᱟᱱᱟ᱾ ᱠᱟᱫᱟᱢ ᱴᱚᱞᱟ ᱟᱹᱛᱩ ᱫᱚ ᱚᱠᱟᱨᱮ? ᱤᱧ ᱫᱚ ᱚᱸᱰᱮᱧ ᱥᱮᱱᱚᱜ ᱠᱟᱱᱟ᱾ ᱦᱮᱸ? ᱠᱟᱫᱟᱢ ᱴᱚᱞᱟ ᱟᱹᱛᱩ ᱵᱟᱢ ᱜᱩᱡᱩᱜ ᱠᱟᱱᱟ ᱵᱩᱰᱷᱤ ᱫᱚ, ᱠᱩᱞᱤ ᱠᱟᱛᱮᱧ ᱵᱷᱩᱞ ᱠᱮᱜᱼᱟ᱾ ᱦᱟᱯᱮᱧ ᱪᱟᱞᱟᱣ ᱞᱮᱱ ᱜᱮ᱾ ᱮ ᱵᱟᱹᱵᱩ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱦᱮᱸ, ᱪᱟᱞᱟᱣ᱾ No, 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 no. ᱤᱥ, ᱭᱟ, ᱛᱮᱦᱮᱧ ᱫᱚᱧ ᱥᱮᱴᱮᱨ ᱫᱟᱲᱮᱭᱟᱜᱼᱟ ᱥᱮ ᱵᱟᱝᱟ ᱯᱮᱲᱟ ᱚᱲᱟᱜ ᱫᱚ, ᱦᱮᱸ? ᱠᱟᱫᱟᱢ ᱴᱚᱞᱟ ᱟᱹᱛᱩ ᱮᱱᱟᱝ ᱠᱷᱚᱱᱤᱧ ᱯᱟᱸᱡᱟᱭᱮᱜᱼᱟ, ᱧᱟᱢ ᱜᱮ ᱵᱟᱹᱧ ᱧᱟᱢ ᱫᱟᱲᱮᱭᱟᱜ ᱠᱟᱱᱟ᱾ ᱟᱱ ᱮᱱᱤᱧ, ᱱᱚᱣᱟ ᱢᱟ ᱚᱠᱟ ᱵᱟᱹᱫᱽ ᱦᱚᱨ ᱥᱮᱱ ᱛᱤᱧ ᱥᱮᱱᱚᱜ ᱠᱟᱱᱟ, ᱱᱚᱛᱮ ᱢᱟ ᱜᱟᱰᱟ ᱪᱮᱛᱟᱱ, ᱦᱮᱸ? ᱱᱟᱥᱮ ᱱᱟᱥᱮᱧ ᱩᱭᱦᱟᱹᱨᱮᱜᱼᱟ, ᱟᱹᱰᱤ ᱯᱟᱹᱦᱤᱞ ᱨᱤᱧ ᱦᱮᱡ ᱞᱮᱱᱟ, ᱜᱤᱫᱽᱨᱟᱹ ᱡᱚᱠᱷᱟᱜ ᱨᱮ ᱤᱧ ᱵᱟᱵᱟᱭ ᱟᱹᱜᱩ ᱞᱤᱫᱤᱧᱟ᱾ ᱢᱤᱫᱴᱟᱝ ᱠᱷᱚᱵᱚᱨ ᱞᱟᱹᱞᱟᱹᱭ ᱤᱧ ᱦᱮᱡ ᱟᱠᱟᱱᱟ, ᱥᱮᱴᱮᱨᱚᱜ ᱟᱢ ᱛᱚᱵᱮ ᱛᱚ ᱠᱷᱚᱵᱚᱨ ᱫᱚᱢ ᱞᱟᱹᱭ ᱟᱠᱚᱣᱟ᱾ ᱚᱠᱚᱭᱤᱧ ᱠᱩᱞᱤ ᱠᱚᱣᱟ? ᱵᱟᱠᱷᱟᱡ ᱫᱚ ᱦᱟᱸᱜ ᱛᱮᱦᱮᱧ ᱫᱚ ᱵᱟᱹᱧ ᱥᱮᱴᱮᱨ ᱫᱟᱲᱮᱭᱟᱜᱼᱟ᱾ ᱚᱸᱰᱮ ᱫᱚ ᱚᱠᱚᱭ ᱠᱩᱲᱤ ᱫᱩᱲᱩᱵ ᱟᱠᱟᱱᱟ? ᱦᱟᱯᱮ ᱥᱮ, ᱩᱱᱤ ᱠᱩᱲᱤ ᱜᱤᱧ ᱠᱩᱞᱤ ᱧᱚᱜᱮᱭᱟ ᱡᱮ ᱠᱟᱫᱟᱢ ᱴᱚᱞᱟ ᱟᱹᱛᱩ ᱫᱚ ᱱᱚᱣᱟ ᱥᱮ ᱵᱟᱝ ᱠᱟᱱᱟ? ᱟᱨ ᱡᱩᱫᱤ ᱱᱚᱣᱟ ᱠᱟᱱᱟ, ᱛᱚᱵᱮ ᱫᱚ ᱩᱱᱠᱩ ᱦᱟᱸᱜ ᱯᱮᱲᱟ ᱦᱚᱲᱟᱜ ᱧᱩᱛᱩᱢᱤᱧ ᱞᱟᱹᱭᱟᱭᱟ, ᱤᱱᱟᱹ ᱠᱷᱟᱱᱮ ᱞᱟᱹᱭᱟᱹᱧᱟᱭ, ᱦᱟᱯᱮᱧ ᱪᱟᱞᱟᱣ ᱞᱮᱱ᱾ ᱟᱪᱪᱷᱟ, ᱯᱮᱲᱟ ᱵᱩᱰᱷᱤ, ᱠᱟᱹᱴᱤᱡ ᱵᱤᱱ ᱟᱸᱡᱚᱢᱟ? ᱮ, ᱯᱮᱲᱟ ᱵᱩᱰᱷᱤ, ᱯᱮᱲᱟ ᱢᱟᱹᱭ, ᱠᱟᱹᱴᱤᱡ᱾ ᱦᱮᱸ? ᱯᱮᱲᱟ ᱵᱩᱰᱷᱤ, ᱤᱧ ᱫᱚ ᱪᱤᱞᱤ ᱢᱮᱱ ᱠᱟᱹᱫᱤᱧᱟᱢ? ᱡᱟᱞ ᱪᱟᱴᱟᱜ ᱫᱚ, ᱵᱟᱢ ᱢᱚᱨᱚᱱᱚᱜ ᱠᱟᱱᱟ, ᱢᱚᱨᱚᱱ ᱠᱚ ᱵᱟᱝ ᱫᱤᱥᱟᱹᱣᱟᱢ ᱠᱟᱱᱟ, ᱵᱟᱢ ᱴᱷᱤᱠᱟᱹ ᱫᱟᱲᱮᱭᱟᱹᱧ ᱠᱟᱱᱟ, ᱤᱧ ᱫᱚ ᱢᱤᱫᱴᱤᱡ ᱵᱩᱰᱷᱤ ᱠᱟᱱᱟ ᱢᱮᱱᱛᱮ᱾ ᱦᱟᱯᱮ, ᱦᱟᱯᱮ, ᱦᱮᱸ? ᱵᱩᱰᱷᱤ, ᱚᱠᱟ ᱞᱮᱠᱟᱢ ᱵᱩᱡᱷᱟᱹᱣ ᱠᱟᱫᱤᱧᱟ? ᱦᱟᱯᱮ, ᱦᱟᱯᱮ, ᱦᱟᱯᱮ ᱵᱩᱰᱷᱤ, ᱦᱟᱯᱮ, ᱦᱟᱯᱮ, ᱱᱟᱥᱮᱱᱟᱜ ᱛᱷᱤᱨᱚᱜ ᱢᱮ᱾ ᱟᱢ ᱵᱟᱹᱵᱩ ᱜᱮ ᱥᱮ, ᱟᱢ ᱵᱟᱹᱵᱩ ᱜᱮ ᱜᱚᱸᱜᱷᱟ ᱦᱟᱴᱟᱜ ᱨᱮᱢ ᱧᱟᱢ ᱞᱮᱫᱮᱭᱟ᱾ ᱱᱚᱨᱚᱢ ᱥᱟᱵ ᱢᱮ, ᱱᱚᱨᱚᱢ ᱥᱟᱵ ᱢᱮ, ᱦᱟᱯᱮ᱾ ᱤᱧ ᱢᱤᱫᱴᱟᱝ ᱯᱟᱜᱽᱞᱟ ᱜᱤᱧ ᱵᱩᱡᱷᱟᱹᱣ ᱠᱮᱜᱼᱟ᱾ ᱟᱪᱪᱷᱟ ᱵᱩᱰᱷᱤ, ᱦᱮᱸ, ᱵᱷᱩᱞ ᱛᱮ ᱯᱮᱲᱟ ᱢᱟᱹᱭᱤᱧ ᱞᱟᱹᱭ ᱠᱮᱜᱼᱟ, ᱦᱮᱸ᱾ ᱨᱤᱡᱷᱟᱹᱣ ᱥᱟᱱᱟᱭᱮᱫ ᱢᱮᱭᱟ, ᱵᱟᱝ? ᱵᱟᱝᱟ, ᱨᱤᱡᱷᱟᱹᱣ ᱫᱚ ᱵᱟᱝᱟ᱾ ᱤᱠᱟᱹᱧ ᱠᱷᱚᱡᱟ, ᱤᱠᱟᱹᱧ ᱠᱷᱚᱡᱟ᱾ ᱵᱩᱰᱷᱤ, ᱪᱮᱫ ᱠᱟᱛᱷᱟ? ᱦᱟᱯᱮ, ᱠᱟᱛᱷᱟ ᱫᱚ ᱦᱩᱭᱩᱜ ᱠᱟᱱᱟ, ᱛᱚᱵᱮ, ᱢᱟᱱᱮ, ᱟᱢ ᱜᱮ ᱫᱟᱹᱲ ᱠᱟᱛᱮ ᱮᱢ ᱦᱮᱡ ᱮᱱᱟ, ᱥᱮ ᱤᱧ ᱜᱤᱧ ᱟᱫ ᱟᱠᱟᱱ ᱛᱮ ᱚᱸᱰᱮ ᱜᱤᱧ ᱟᱹᱪᱩᱨᱚᱜ ᱠᱟᱱᱟ? ᱦᱮᱸ? ᱦᱮᱸ, ᱡᱟᱞᱟ, ᱡᱟᱞᱟ, ᱡᱟᱞᱟ᱾ ᱤᱧ ᱫᱚ ᱵᱩᱰᱷᱤ ᱮᱨᱟ ᱦᱚᱲ ᱠᱟᱹᱱᱟᱹᱧ᱾ ᱤᱧ ᱫᱚ ᱚᱠᱟ ᱞᱮᱠᱟᱧ ᱫᱟᱹᱲᱟ ᱞᱟᱹᱭ ᱢᱮ? ᱦᱮᱸ? ᱦᱟᱱᱮ ᱦᱟᱸᱰᱮ JCB ᱢᱟᱠᱚ ᱛᱟᱲᱟᱢ᱾ ᱦᱮᱸ? ᱟᱫᱚ? ᱢᱮᱱ ᱫᱚ ᱤᱧ ᱫᱚ, ᱟᱪᱪᱷᱟ, ᱟᱪᱪᱷᱟ᱾ ᱚᱸᱰᱮ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱤᱧ ᱫᱚ ᱱᱚᱸᱰᱮᱧ ᱥᱮᱴᱮᱨ ᱟᱠᱟᱱᱟ᱾ ᱦᱮᱸ᱾ ᱦᱮᱸ? ᱟᱨᱦᱚᱸ ᱤᱱᱟᱹ ᱡᱟᱭᱜᱟ ᱜᱤᱧ ᱥᱮᱴᱮᱨ ᱟᱠᱟᱱᱟ᱾ ᱤᱧ ᱫᱚ ᱱᱚᱝᱠᱟ ᱛᱮᱛᱚ ᱵᱟᱹᱧ ᱥᱮᱴᱮᱨ ᱫᱟᱲᱮᱭᱟᱜᱼᱟ᱾ ᱟᱢ ᱫᱚ ᱚᱸᱰᱮ ᱜᱮ ᱦᱮᱱᱟᱢᱟ, ᱤᱧ ᱜᱮ ᱜᱚᱴᱟᱧ ᱟᱹᱪᱩᱨᱚᱜ ᱠᱟᱱᱟ, ᱤᱧ ᱞᱟᱹᱭᱟᱹᱧ ᱟᱹᱰᱤ ᱥᱟᱺᱜᱤᱧ ᱤᱧ ᱦᱮᱡ ᱮᱱᱟ᱾ ᱟᱪᱪᱷᱟ, ᱴᱷᱤᱠ ᱜᱮᱭᱟ ᱵᱩᱰᱷᱤ, ᱮᱱᱟᱝ ᱢᱟ ᱵᱟᱢ ᱟᱸᱡᱚᱢ ᱧᱟᱢ ᱞᱮᱜᱼᱟ, ᱱᱤᱛ ᱫᱚ ᱯᱟᱞᱮᱢ ᱟᱸᱡᱚᱢ ᱧᱟᱢᱟ᱾ ᱟᱪᱪᱷᱟ, ᱠᱟᱫᱟᱢ ᱴᱚᱞᱟ ᱟᱹᱛᱩ ᱫᱚ ᱚᱠᱟᱛᱮ? ᱠᱟᱫᱟᱢ? ᱦᱮᱸ? ᱠᱟᱫᱟᱢ ᱫᱟᱨᱮ ᱵᱟᱹᱵᱩ ᱠᱚ ᱢᱟᱜ ᱠᱮᱫ ᱛᱤᱧᱟ᱾ ᱦᱮᱸ? ᱚᱠᱚᱭ ᱵᱟᱹᱵᱩ, ᱚᱠᱚᱭ ᱞᱟᱹᱭ ᱢᱮᱥᱮ? ᱵᱟᱹᱧ ᱵᱟᱹᱜᱤᱭᱟᱠᱚᱣᱟ᱾ ᱚᱠᱚᱭ ᱡᱟᱞ ᱡᱟᱴᱟ ᱱᱟᱭ ᱢᱚᱨᱚᱱᱚᱜ ᱠᱟᱱᱟ, ᱠᱟᱫᱟᱢ ᱫᱟᱨᱮ ᱜᱩᱲᱫᱟᱹᱣ ᱟᱠᱟᱫ ᱛᱤᱧ ᱫᱚ, ᱦᱟᱯᱮ, ᱦᱟᱯᱮ, ᱦᱟᱯᱮ᱾ ᱢᱟᱜ ᱪᱟᱵᱟ ᱠᱮᱫ ᱛᱤᱧ ᱫᱚ᱾ ᱠᱟᱛᱷᱟ ᱟᱸᱡᱚᱢ ᱢᱮ ᱵᱩᱰᱷᱤ᱾ ᱠᱟᱫᱟᱢ ᱫᱟᱨᱮ ᱫᱚ ᱟᱢᱟᱜ ᱠᱚ ᱢᱟᱜ ᱠᱟᱜᱼᱟ ᱥᱮ ᱵᱟᱹᱧ ᱵᱟᱰᱟᱭᱟ, ᱢᱮᱱᱠᱷᱟᱱ ᱚᱱᱟ ᱠᱟᱫᱟᱢ ᱴᱚᱞᱟ ᱠᱩᱞᱤ ᱠᱷᱟᱱ ᱜᱮ ᱟᱢ ᱢᱟ ᱮᱴᱟᱜᱟᱜ ᱠᱚᱢ ᱞᱟᱹᱭᱮᱜᱼᱟ᱾ ᱮ ᱵᱟᱹᱵᱩ, ᱦᱚᱲᱮᱢ ᱪᱤᱱᱦᱟᱹᱣ ᱟᱠᱟᱫ ᱠᱚᱣᱟ ᱥᱮ ᱵᱟᱝ? ᱩᱱᱠᱩ ᱴᱷᱮᱱ ᱤᱫᱤᱧ ᱢᱮ, ᱫᱟᱞ ᱫᱟᱞ ᱛᱮ ᱫᱮᱭᱟ ᱦᱟᱨᱛᱟ ᱠᱚ ᱧᱩᱨ ᱛᱟᱠᱚᱣᱟ᱾ ᱠᱟᱫᱟᱢ ᱫᱟᱨᱮ ᱫᱚ ᱵᱟᱠᱚ ᱢᱟᱜ ᱠᱟᱜ, ᱱᱩᱭ ᱫᱚ ᱵᱟᱭ ᱵᱩᱡᱷᱟᱹᱣ ᱫᱟᱲᱮᱭᱟᱜᱼᱟ᱾ ᱦᱮᱸ? ᱨᱚᱲ ᱛᱮ ᱦᱟᱯᱮᱧ ᱞᱟᱹᱭᱮᱜᱼᱟ, ᱦᱮᱸ? ᱦᱮᱸ? ᱠᱚᱭᱚᱜ ᱢᱮ, ᱦᱮᱸ? ᱦᱮᱸ᱾ ᱠᱟᱫᱟᱢ, ᱠᱟᱫᱟᱢ ᱫᱟᱨᱮ᱾ ᱮ ᱵᱟᱹᱵᱩ, ᱤᱧ ᱫᱚ ᱰᱮᱱᱮᱥ ᱠᱚᱫᱚ ᱵᱟᱝ ᱧᱮᱞ ᱠᱟᱱᱟ᱾ ᱰᱮᱱᱮᱥ ᱫᱚ ᱵᱟᱝᱟ, ᱤᱧ ᱵᱩᱡᱷᱟᱹᱣ ᱦᱚᱪᱚᱭᱮᱫ ᱢᱤᱭᱟᱹᱧ᱾ ᱡᱮ ᱚᱠᱟ ᱞᱮᱠᱟ ᱠᱟᱫᱟᱢ ᱫᱚᱧ ᱵᱩᱡᱷᱟᱹᱣ ᱦᱚᱪᱚᱭᱟ, ᱠᱟᱫᱟᱢ ᱦᱟᱯᱮ, ᱵᱟᱫᱟᱢ ᱠᱷᱚᱱᱤᱧ ᱥᱴᱟᱨᱴᱟ᱾ ᱵᱟᱫᱟᱢ᱾ ᱵᱟᱫᱟᱢ, ᱵᱟᱫᱟᱢ᱾ ᱦᱮᱸ, ᱡᱚᱢ ᱫᱚᱠᱚ ᱵᱟᱫᱟᱢ᱾ ᱦᱮᱸ, ᱦᱮᱸ, ᱦᱮᱸ᱾ ᱦᱮᱸ᱾ ᱵᱟᱫᱟᱢ, ᱦᱮᱸ? ᱦᱮᱸ᱾ ᱵᱟᱫᱟᱢ, ᱠᱟᱫᱟᱢ ᱫᱮᱭᱟ ᱚᱠᱟ ᱞᱮᱠᱟᱧ ᱞᱟᱹᱭᱟᱭᱟ? ᱦᱮᱸ᱾ ᱦᱟᱯᱮ, ᱦᱟᱯᱮ, ᱦᱟᱯᱮ᱾ ᱫᱟᱨᱮ, ᱦᱮᱸ, ᱫᱟᱨᱮ᱾ ᱫᱟᱨᱮ᱾ ᱟᱪᱪᱷᱟ, ᱛᱟᱞᱮ ᱫᱟᱨᱮ᱾ ᱛᱟᱞᱮ ᱫᱟᱨᱮ ᱫᱚ ᱵᱟᱝᱟ᱾ ᱵᱟᱫᱟᱢ, ᱠᱟᱫᱟᱢ ᱫᱟᱨᱮ᱾ ᱵᱟᱫᱟᱢ ᱫᱟᱨᱮ, ᱵᱟᱫᱟᱢ ᱫᱟᱨᱮ᱾ ᱵᱟᱫᱟᱢ ᱫᱟᱨᱮ᱾ ᱦᱳᱭ, ᱦᱳᱭ, ᱴᱷᱤᱠ ᱜᱮᱭᱟ᱾ ᱫᱟᱨᱮ, ᱦᱮᱸ? ᱦᱮᱸ᱾ ᱚᱱᱟ ᱫᱚ ᱤᱧ ᱫᱚ ᱵᱟᱹᱱᱩᱜᱼᱟ᱾ ᱵᱟᱝᱟ, ᱵᱟᱹᱧ ᱞᱟᱹᱭᱮᱜᱼᱟ ᱚᱱᱟ ᱫᱚ᱾ ᱵᱟᱢ ᱞᱟᱹᱭᱮᱜᱼᱟ᱾ ᱦᱮᱸ, ᱵᱟᱹᱧ ᱞᱟᱹᱭᱮᱜᱼᱟ᱾ ᱦᱳᱭ, ᱚᱱᱟ ᱫᱚ ᱵᱟᱹᱧ ᱞᱟᱹᱭᱮᱜᱼᱟ᱾ ᱤᱧ ᱫᱩᱧ ᱞᱟᱹᱭᱮᱜᱼᱟ, ᱠᱟᱫᱟᱢ ᱴᱚᱞᱟ ᱟᱹᱛᱩ ᱫᱚ ᱚᱠᱟ? ᱪᱮᱫ ᱠᱚ ᱵᱟᱹᱵᱩᱢ ᱞᱟᱹᱭᱮᱜᱼᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ᱾ ᱦᱟᱯᱮ, ᱵᱟᱝ ᱤᱧ ᱪᱟᱞᱟᱣ ᱞᱮᱱ ᱜᱮ᱾ ᱱᱚᱛᱮ ᱫᱚ, ᱱᱚᱛᱮ ᱜᱟᱰᱟ ᱢᱮᱱᱟᱜᱼᱟ ᱥᱮ? ᱚᱱᱛᱮ ᱫᱚ ᱜᱟᱰᱟ ᱢᱮᱱᱟᱜᱼᱟ ᱵᱟᱹᱵᱩ᱾ ᱚᱠᱟ ᱠᱚᱛᱟ ᱨᱮ ᱟᱸᱡᱚᱢ ᱧᱟᱢᱮᱜᱼᱟ? ᱴᱷᱤᱠ ᱟᱹᱛᱩ ᱠᱩᱞᱤ ᱚᱠᱛᱚ ᱜᱮ ᱵᱟᱭ ᱟᱸᱡᱚᱢᱮᱜᱼᱟ᱾ ᱦᱟᱯᱮᱧ ᱨᱩᱣᱟᱹᱲ ᱞᱮᱱ ᱜᱮ᱾ ᱮ ᱵᱟᱯ ᱨᱮ, ᱯᱷᱟᱭᱱᱟᱞ ᱤᱧ ᱥᱮᱴᱮᱨ ᱟᱠᱟᱱᱟ, ᱥᱮᱴᱮᱨ ᱟᱠᱟᱱᱟᱹᱧ ᱯᱮᱲᱟ ᱚᱲᱟᱜ᱾ ᱦᱟᱯᱮ ᱚᱲᱟᱜ ᱨᱮ ᱚᱠᱚᱭ ᱠᱚ ᱦᱮᱱᱟᱜ ᱠᱚᱣᱟ ᱥᱮ ᱵᱟᱝ, ᱠᱟᱹᱴᱤᱡ ᱤᱧ ᱦᱚᱦᱚ ᱧᱚᱜ ᱟᱠᱚ ᱜᱮ᱾ ᱚᱲᱟᱜ ᱠᱚᱨᱮ ᱫᱚ ᱚᱠᱚᱭ ᱠᱚ ᱢᱮᱱᱟᱜ ᱯᱮᱭᱟ ᱥᱮ ᱵᱟᱝᱟ? ᱱᱟᱥᱮᱱᱟᱜ ᱚᱰᱚᱠ ᱧᱚᱜᱚᱜ ᱯᱮ ᱥᱮ᱾ ᱫᱮ, ᱫᱮ, ᱱᱟᱥᱮᱱᱟᱜ ᱚᱰᱚᱠᱚᱜ ᱯᱮ᱾ ᱟᱯᱟ, ᱚᱱᱟ ᱚᱲᱟᱜ ᱠᱟᱱᱟ ᱥᱮ ᱵᱟᱝᱟ, ᱢᱟᱲᱟᱝ ᱤᱧ ᱠᱩᱞᱤ ᱞᱮᱠᱚ ᱜᱮ᱾ ᱛᱟᱭᱚᱢ ᱛᱮ ᱦᱟᱸᱜ ᱤᱧ ᱞᱟᱹᱭᱚᱜᱼᱟ ᱤᱧ ᱫᱚ᱾ ᱱᱩᱭ ᱢᱟ ᱩᱱᱤ ᱵᱩᱰᱷᱤ ᱜᱮ᱾ ᱮᱴᱟᱜ ᱨᱤᱧ ᱦᱮᱡ᱾ ᱮ, ᱟᱢ ᱢᱚᱨᱚᱱ ᱠᱷᱤᱭᱟᱹ ᱫᱚ ᱨᱚᱜᱟ ᱨᱟᱯᱟᱜ ᱫᱚ ᱵᱟᱢ ᱢᱚᱨᱚᱱᱚᱜ ᱠᱟᱱᱟ᱾ ᱥᱚᱢᱵᱚᱫ ᱟᱛᱮ ᱜᱩᱡᱩᱜ ᱢᱮ᱾ ᱢᱩ ᱠᱚ ᱥᱩᱸᱰᱨᱟᱹᱝ ᱠᱚᱜ ᱛᱟᱢ ᱢᱟ᱾ ᱨᱤᱡᱷᱟᱹᱣ ᱥᱟᱱᱟᱭᱮᱫ ᱢᱮᱭᱟ? ᱦᱟᱭ ᱨᱮ, ᱦᱟᱭ ᱦᱟᱯᱮ, ᱨᱮ, ᱦᱟᱭ ᱨᱮ᱾ ᱦᱟᱯᱮ, ᱵᱩᱰᱷᱤ, ᱦᱟᱯᱮ, ᱟᱸᱡᱚᱢ ᱢᱮ, ᱵᱟᱝ ᱨᱤᱡᱷᱟᱹᱣ ᱥᱟᱱᱟᱧ ᱠᱟᱱᱟ᱾ ᱤᱧᱟᱹᱜ ᱚᱲᱟᱜ ᱜᱮᱢ ᱫᱟᱹᱲ ᱦᱮᱡ ᱮᱱ ᱫᱚ᱾ ᱵᱟᱝᱟ, ᱵᱟᱝ, ᱦᱟᱯᱮ᱾ ᱵᱩᱰᱷᱤ ᱡᱚᱱᱚᱢ ᱨᱮ ᱥᱟᱱᱛᱤ ᱧᱚᱜ ᱵᱚᱦᱚᱜ ᱠᱷᱟᱨᱟᱯ ᱟᱠᱟᱱᱟ᱾ ᱦᱟᱯᱮ, ᱟᱢ ᱢᱟᱲᱟᱝ ᱞᱟᱹᱭ ᱢᱮ, ᱦᱮᱸ᱾ ᱦᱮᱸ᱾ ᱚᱱᱮ ᱡᱮ ᱵᱟᱹᱫᱽ ᱴᱷᱮᱱᱮᱢ ᱫᱩᱲᱩᱵ ᱞᱮᱱᱟ, ᱦᱮᱸ, ᱦᱮᱸ? ᱤᱧ ᱡᱮ ᱱᱚᱛᱮ ᱛᱤᱧ ᱦᱮᱡ ᱮᱱᱟ, ᱚᱱᱟ ᱦᱚᱨᱴᱟ ᱱᱚᱜᱼᱚᱭ ᱤᱧ ᱦᱮᱡ ᱮᱱᱛᱮ ᱱᱚᱜᱼᱚᱭ ᱱᱚᱰᱮᱧ ᱩᱰᱩᱠ ᱮᱱᱟ, ᱚᱱᱟ ᱫᱚ ᱚᱱᱟ ᱦᱚᱨ ᱜᱮ ᱥᱮ? ᱦᱮᱸ᱾ ᱤᱧ ᱫᱚ ᱫᱤᱱ ᱥᱟᱹᱨᱤᱧ ᱟᱫᱚᱜ ᱠᱟᱱᱟ᱾ ᱱᱩᱭ ᱵᱩᱰᱷᱤᱭᱟᱜ ᱢᱮᱫ ᱦᱚᱸ ᱡᱟᱦᱟᱸ ᱛᱤᱱ ᱠᱷᱚᱱᱟᱜ ᱤᱧ ᱧᱮᱞ ᱠᱟᱜᱼᱟ, ᱩᱱ ᱡᱚᱠᱷᱟᱜ ᱠᱷᱚᱱ ᱠᱷᱟᱹᱞᱤ ᱟᱫ ᱟᱨ ᱟᱫ ᱨᱮᱜᱮ ᱢᱤᱱᱟᱹᱧᱟ᱾ ᱮᱜᱮᱨᱤᱧ ᱠᱟᱱᱟᱢ, ᱦᱮᱸ? ᱵᱟᱹᱧ ᱮᱜᱮᱨᱮᱫ ᱢᱮᱭᱟ᱾ ᱦᱮᱸ? ᱵᱟᱹᱞᱴᱤ ᱠᱚᱴᱟ ᱞᱟᱝ ᱮᱢᱟᱢᱟ ᱦᱟᱸᱜ, ᱧᱮᱞᱟᱢ ᱦᱟᱸᱜ, ᱤᱧᱟᱹᱜ ᱚᱲᱟᱜ ᱫᱚᱢ ᱫᱟᱹᱲ ᱦᱮᱡ ᱟᱠᱟᱱ ᱛᱮ᱾ ᱟᱪᱪᱷᱟ, ᱢᱤᱫᱴᱮᱱ ᱠᱟᱛᱷᱟ ᱞᱟᱹᱭᱟᱹᱧ ᱢᱮ, ᱦᱮᱸ? ᱦᱮᱸ᱾ ᱢᱤᱫᱴᱮᱱ ᱠᱟᱛᱷᱟ ᱞᱟᱹᱭᱟᱹᱧ ᱢᱮ᱾ ᱡᱟᱹᱢᱵᱽᱲᱩ, ᱦᱮᱸ, ᱡᱟᱹᱢᱵᱽᱲᱩ ᱦᱟᱲᱟᱢ ᱚᱲᱟᱜ ᱫᱚ ᱚᱠᱟᱛᱮ? ᱦᱮᱸ? ᱡᱟᱹᱢᱵᱽᱲᱩ ᱦᱟᱲᱟᱢ ᱚᱲᱟᱜ᱾ ᱪᱤᱞᱤ ᱦᱟᱲᱟᱢ? ᱱᱚᱣᱟ, ᱦᱮᱸ᱾ ᱡᱟᱹᱢᱵᱽᱲᱩ, ᱦᱮᱸ, ᱵᱤᱧ, ᱵᱤᱧ᱾ ᱟᱢ ᱫᱚ ᱵᱤᱧ ᱠᱟᱱᱟ ᱥᱮ ᱪᱮᱫ? ᱵᱟᱝᱟ, ᱵᱤᱧ, ᱦᱮᱸ, ᱵᱤᱧ, ᱦᱮᱸ᱾ ᱡᱟᱹᱢᱵᱽᱲᱩ, ᱡᱟᱹᱢᱵᱽᱲᱩ᱾ ᱩᱱᱠᱩ ᱡᱟᱹᱢᱵᱽᱲᱩ ᱵᱤᱧ, ᱩᱱᱠᱩ ᱠᱚ ᱡᱚᱢ ᱠᱚᱫᱚ, ᱡᱟᱹᱢᱵᱽᱲᱩ ᱵᱤᱧ᱾ ᱡᱟᱹᱢᱵᱽᱲᱩ ᱵᱤᱧ᱾ ᱦᱳᱭ, ᱦᱳᱭ, ᱡᱟᱹᱢᱵᱽᱲᱩ, ᱡᱟᱹᱢᱵᱽᱲᱩ᱾ ᱟᱪᱪᱷᱟ᱾ ᱡᱟᱹᱢᱵᱽᱲᱩ ᱵᱤᱧ, ᱦᱮᱸ᱾ ᱦᱮᱸ᱾ ᱦᱟᱲᱟᱢ, ᱦᱟᱲᱟᱢ, ᱦᱮᱸ, ᱦᱮᱸ, ᱦᱟᱯᱟ᱾ ᱦᱟᱲᱟᱢ᱾ ᱦᱟᱲᱟᱢ, ᱦᱟᱲᱟᱢ, ᱦᱮᱸ᱾ ᱡᱟᱹᱢᱵᱽᱲᱩ ᱦᱟᱲᱟᱢ᱾ ᱦᱳᱭ, ᱡᱟᱹᱢᱵᱽᱲᱩ ᱦᱟᱲᱟᱢ᱾ ᱴᱷᱤᱠ, ᱱᱤᱛ ᱤᱱᱟᱹᱧ ᱵᱩᱡᱷᱟᱹᱣ ᱦᱚᱪᱚ ᱠᱟᱫᱮᱭᱟ᱾ ᱡᱟᱹᱢᱵᱽᱲᱩ ᱦᱟᱲᱟᱢ ᱚᱲᱟᱜ ᱫᱚ ᱚᱠᱟ? ᱡᱟᱹᱢᱵᱽᱲᱩ ᱦᱟᱲᱟᱢ ᱚᱲᱟᱜ ᱫᱚ ᱚᱠᱟ? ᱦᱮᱸ? ᱤᱧ ᱢᱟ ᱵᱟᱹᱧ ᱩᱭᱦᱟᱹᱨᱮᱜᱼᱟ᱾ ᱤᱥ, ᱛᱤᱨᱮ ᱮᱴᱟᱜ ᱦᱚᱲᱤᱧ ᱠᱩᱞᱤᱭᱟᱱᱟ᱾ ᱟᱪᱪᱷᱟ ᱵᱟᱹᱵᱩ, ᱵᱟᱹᱵᱩ ᱭᱟ, ᱦᱮᱡ ᱞᱮᱱ ᱢᱮᱥᱮ, ᱦᱮᱡ ᱞᱮᱱ᱾ ᱱᱩᱭ ᱵᱟᱹᱵᱩᱭ ᱞᱟᱹᱭ ᱫᱟᱲᱮᱭᱟᱜᱼᱟ, ᱦᱮᱸ ᱡᱮ? ᱮ ᱵᱟᱹᱵᱩ᱾ ᱜᱩᱨᱵᱟ ᱵᱟᱹᱵᱩ, ᱜᱩᱨᱵᱟ ᱵᱟᱹᱵᱩ᱾ ᱟᱯᱮ ᱵᱟᱹᱵᱩ᱾ ᱦᱳᱭ, ᱦᱳᱭ᱾ ᱟᱪᱪᱷᱟ, ᱡᱟᱹᱢᱵᱽᱲᱩ ᱦᱟᱲᱟᱢ ᱚᱲᱟᱜ ᱚᱠᱟᱭᱟ ᱵᱟᱹᱵᱩ? ᱦᱟᱱᱮ ᱦᱟᱱᱟ ᱴᱚᱞᱟ ᱥᱮᱱ ᱨᱮ᱾ ᱦᱟᱱᱟ ᱴᱚᱞᱟ ᱵᱟ? ᱦᱳᱭ᱾ ᱥᱟᱞᱟ, ᱱᱩᱭ ᱵᱩᱰᱷᱤ ᱴᱷᱮᱱᱤᱧ ᱦᱮᱡ ᱟᱠᱟᱱᱟ ᱤᱧ ᱫᱚ᱾ ᱪᱮᱫ ᱵᱟᱹᱵᱩᱭ ᱠᱩᱞᱤᱭᱮᱫ ᱢᱮᱭᱟ? ᱡᱟᱹᱢᱵᱽᱲᱩ ᱦᱟᱲᱟᱢ ᱚᱲᱟᱜ ᱚᱠᱟᱨᱮ? ᱦᱮᱸ, ᱞᱮᱫᱷᱨᱟ ᱦᱟᱲᱟᱢ᱾ ᱞᱮᱫᱷᱨᱟ ᱦᱟᱲᱟᱢ ᱫᱚ ᱵᱟᱝ, ᱡᱟᱹᱢᱵᱽᱲᱩ ᱦᱟᱲᱟᱢ, ᱞᱮᱫᱷᱨᱟ ᱦᱟᱲᱟᱢ ᱮ ᱞᱟᱹᱭᱮᱫᱼᱟ, ᱪᱤᱞᱤ ᱦᱟᱲᱟᱢ? ᱮ ᱵᱟᱹᱵᱩ, ᱵᱟᱹᱵᱩ, ᱤᱫᱤᱭᱮ ᱢᱮ ᱫᱩ, ᱦᱟᱱᱟ ᱴᱚᱞᱟ ᱤᱫᱤᱭᱮ ᱢᱮ᱾ ᱪᱚᱞᱚ ᱥᱮ ᱤᱫᱤᱧ ᱢᱮ᱾ ᱡᱟᱹᱢᱵᱽᱲᱩ ᱦᱟᱲᱟᱢ ᱮ ᱞᱟᱹᱭᱮᱫᱼᱟ᱾ ᱱᱚᱝᱠᱟ ᱛᱮᱫᱚ ᱵᱟᱞᱟᱝ ᱥᱮᱱᱚᱜᱼᱟ, ᱟᱨ ᱵᱟᱝᱠᱷᱟᱱ ᱫᱚ ᱱᱩᱭ ᱟᱨᱦᱚᱸᱭ ᱮᱜᱮᱨ ᱞᱟᱝᱟᱭ᱾ ᱵᱟᱰᱟᱭᱟᱢ, ᱵᱟᱰᱟᱭᱟᱢ, ᱱᱩᱭ ᱫᱚ ᱢᱤᱫᱴᱟᱝ ᱠᱟᱹᱞᱤ ᱵᱩᱰᱷᱤ ᱠᱟᱱᱟᱭ᱾